ᱱᱤᱛᱚᱜ ᱫᱚ ᱟᱞᱮ ᱦᱚᱵᱤᱵᱽᱯᱩᱨ ᱵᱞᱚᱠ ᱨᱮᱱᱟᱜ ᱡᱟᱦᱟᱸ ᱥᱟᱨᱡᱚᱢ ᱵᱤᱨ ᱢᱮᱱᱟᱜᱼᱟ, ᱚᱱᱟ ᱥᱟᱨᱡᱚᱢ ᱵᱤᱨ, ᱡᱟᱦᱟᱸ ᱠᱩᱨᱩᱧᱡᱟ ᱥᱟᱨᱡᱚᱢ ᱵᱤᱨ ᱠᱚ ᱢᱮᱛᱟᱜ ᱠᱟᱱᱟ, ᱚᱸᱰᱮᱞᱮ ᱦᱮᱡ ᱟᱠᱟᱱᱟ᱾ ᱞᱟᱥᱟᱲᱦᱮᱫ ᱫᱚ ᱥᱟᱠᱟᱢ ᱦᱮᱡ, ᱥᱟᱨᱡᱚᱢ ᱥᱟᱠᱟᱢ ᱦᱮᱡ, ᱱᱚᱣᱟ ᱤᱭᱟᱹ ᱵᱟᱵᱚᱫ ᱛᱮ, ᱡᱟᱦᱟᱸ ᱠᱚ ᱢᱮᱛᱟᱜ ᱠᱟᱱᱟ ᱡᱤᱞ ᱯᱤᱴᱷᱟᱹ ᱵᱮᱱᱟᱣ ᱵᱟᱵᱚᱫ ᱛᱮ᱾ ᱜᱚᱢᱠᱮ, ᱱᱚᱣᱟ ᱪᱮᱫ ᱠᱚ ᱢᱮᱛᱟᱜ ᱠᱟᱱᱟ ᱱᱚᱣᱟ ᱫᱚ? ᱵᱩᱞᱩᱝ ᱵᱷᱩᱠᱩ᱾ ᱵᱩᱞᱩᱝ? ᱵᱩᱞᱩᱝ ᱵᱷᱩᱠᱩ᱾ ᱵᱩᱞᱩᱝ ᱵᱷᱩᱠᱩ? ᱦᱮᱸ᱾ ᱟᱪᱪᱷᱟ, ᱱᱩᱠᱩ ᱪᱤᱞᱤ ᱠᱚ ᱵᱮᱱᱟᱣ ᱠᱟᱫᱟ ᱱᱚᱣᱟ ᱫᱚ? ᱱᱚᱣᱟ ᱫᱚ ᱪᱤᱞᱤ ᱠᱚ, ᱧᱤᱫᱤᱨ᱾ ᱧᱤᱫᱤᱨ? ᱦᱮᱸ᱾ ᱟᱪᱪᱷᱟ, ᱛᱚᱵᱮ ᱧᱤᱫᱤᱨ ᱱᱚᱝᱠᱟ ᱠᱚ ᱵᱮᱱᱟᱣ ᱠᱟᱫᱟ, ᱱᱚᱣᱟ ᱠᱚ ᱵᱩᱞᱩᱝ ᱵᱷᱩᱠᱩ ᱠᱚ ᱢᱮᱛᱟᱜ ᱠᱟᱱᱟ᱾ ᱦᱮᱸ, ᱟᱪᱪᱷᱟ, ᱟᱪᱪᱷᱟ᱾ ᱱᱚᱜᱼᱚᱭ ᱢᱤᱫᱴᱮᱡ, ᱦᱟᱱᱮ ᱢᱤᱫᱴᱮᱡ, ᱚᱱᱮ ᱚᱱᱠᱟ ᱛᱮ᱾ ᱡᱚᱛᱚ ᱵᱚᱱ ᱧᱮᱞ ᱧᱟᱢ ᱮᱫᱟ ᱵᱩᱞᱩᱝ ᱵᱷᱩᱠᱩ᱾ ᱱᱚᱛᱮ ᱵᱚ ᱧᱮᱞ ᱞᱮᱠᱷᱟᱡ ᱚᱱᱛᱮ ᱥᱮᱫ ᱵᱚ ᱧᱮᱞ ᱧᱟᱢᱟ᱾ ᱦᱮᱸ, ᱜᱚᱴᱟ ᱜᱮ ᱧᱮᱞ ᱧᱟᱢᱚᱜ ᱠᱟᱱᱟ ᱥᱟᱨᱡᱚᱢ ᱫᱟᱨᱮ᱾ ᱟᱫᱚ ᱱᱚᱣᱟ ᱜᱮ ᱵᱚᱞᱮ ᱟᱞᱮ ᱫᱚ, ᱚᱱᱟ ᱥᱟᱶ ᱥᱟᱶᱛᱮ ᱡᱟᱦᱟᱸ ᱧᱮᱞᱚᱜ ᱠᱟᱱᱟ ᱵᱤᱨ ᱨᱮ ᱦᱮᱡ ᱠᱟᱛᱮ ᱱᱟᱱᱟ ᱯᱨᱚᱠᱟᱨ ᱨᱟᱱ ᱨᱮᱱᱟᱜ ᱫᱟᱨᱮ ᱠᱚ ᱧᱮᱞᱚᱜ ᱠᱟᱱᱟ᱾ ᱨᱟᱱ ᱫᱟᱨᱮ ᱥᱟᱶᱛᱮ ᱱᱚᱰᱮ ᱟᱭᱢᱟ ᱫᱚ ᱥᱟᱨᱡᱚᱢ, ᱱᱚᱜᱼᱚᱭ ᱥᱟᱨᱡᱚᱢ ᱯᱚᱦᱟ, ᱯᱚᱦᱟ ᱦᱚᱸ ᱯᱚᱦᱟᱣ ᱠᱟᱱᱟ ᱞᱟᱛᱟᱨ ᱠᱚᱨᱮ᱾ ᱥᱟᱨᱡᱚᱢ ᱯᱚᱦᱟ ᱠᱚ ᱚᱛ ᱠᱚᱨᱮ ᱵᱩᱜᱤᱛᱮ ᱯᱚᱦᱟᱣ ᱠᱟᱱᱟ᱾ ᱟᱫᱚ ᱱᱚᱣᱟ ᱜᱮ ᱱᱚᱰᱮ ᱫᱚ ᱧᱮᱞ ᱨᱮᱱᱟᱜ ᱫᱚ, ᱢᱤᱫᱴᱮᱱ ᱥᱟᱨᱡᱚᱢ ᱵᱤᱨ, ᱩᱛᱛᱚᱨ ᱵᱟᱝᱞᱟ ᱨᱮᱱᱟᱜ ᱢᱟᱞᱫᱟ ᱡᱮᱞᱟ ᱦᱚᱵᱤᱵᱽᱯᱩᱨ ᱵᱞᱚᱠ ᱨᱮᱱᱟᱜ ᱠᱩᱨᱩᱧᱡᱟ ᱨᱮ ᱱᱚᱝᱠᱟᱱᱟᱜ ᱥᱟᱨᱡᱚᱢ ᱵᱤᱨ᱾ ᱱᱚᱣᱟ ᱵᱤᱨ, ᱜᱚᱢᱠᱮ, ᱱᱚᱣᱟ ᱥᱟᱨᱡᱚᱢ ᱵᱤᱨ ᱫᱚ ᱛᱤᱱ ᱢᱟᱨᱟᱝ ᱴᱚᱴᱷᱟ ᱱᱤᱭᱮᱛᱮ ᱢᱮᱱᱟᱜᱼᱟ? ᱱᱚᱣᱟ ᱢᱚᱴᱟᱢᱩᱴᱤ 550 ᱮᱠᱚᱨ᱾ 550 ᱮᱠᱚᱨ ᱢᱮᱱᱟᱜᱼᱟ᱾ ᱟᱪᱪᱷᱟ, ᱱᱚᱣᱟ ᱫᱚ ᱟᱡ ᱟᱡᱛᱮ ᱡᱟᱱᱟᱢ ᱠᱟᱱᱟ ᱥᱮ ᱱᱚᱣᱟ ᱫᱚᱠᱚ ᱨᱚᱦᱚᱭ ᱞᱮᱫᱟ ᱯᱷᱚᱨᱮᱥᱴᱟᱨ ᱠᱚ? ᱟᱡ ᱛᱮᱜᱮ ᱡᱟᱱᱟᱢ ᱠᱟᱱᱟ? ᱱᱚᱣᱟ ᱫᱚ ᱥᱮᱫᱟᱭ ᱠᱷᱚᱡ ᱜᱮ᱾ ᱥᱮᱫᱟᱭ ᱠᱷᱚᱱ ᱜᱮ? ᱟᱪᱪᱷᱟ, ᱟᱪᱪᱷᱟ᱾ ᱟᱫᱚ ᱱᱚᱰᱮ ᱜᱮᱵᱚ ᱢᱟᱱᱚᱛᱟᱱ ᱜᱩᱨᱩ ᱵᱟᱵᱟ ᱟᱨ ᱫᱷᱤᱨᱤ ᱵᱟᱵᱟ ᱴᱷᱮᱱ ᱵᱚ ᱵᱟᱰᱟᱭ ᱧᱟᱢ ᱮᱫᱟ, ᱱᱚᱰᱮ ᱫᱚ ᱥᱮᱫᱟᱭ ᱠᱷᱚᱡ ᱜᱮ ᱥᱟᱨᱡᱚᱢ ᱵᱤᱨ ᱫᱚ ᱢᱮᱱᱟᱜᱼᱟ᱾ ᱥᱮᱫᱟᱭ ᱫᱚ ᱟᱵᱟᱨ ᱥᱟᱨᱡᱚᱢ ᱵᱤᱨ ᱠᱚᱫᱚ ᱟᱹᱰᱤ ᱵᱷᱤᱲ, ᱟᱹᱰᱤ ᱜᱷᱚᱱᱚ ᱜᱷᱚᱱᱚ ᱜᱮ ᱛᱟᱦᱮᱸ ᱠᱟᱱᱟ, ᱢᱟᱜ ᱠᱟᱛᱮ ᱮᱱᱦᱚᱸ ᱯᱟᱛᱞᱟᱣ ᱠᱟᱱᱟ᱾ ᱦᱮᱸ, ᱢᱮᱱᱠᱷᱟᱱ ᱫᱚ ᱱᱚᱣᱟ ᱫᱚ ᱥᱮᱫᱟᱭ ᱠᱷᱚᱡ ᱜᱮ ᱱᱚᱣᱟ ᱥᱟᱨᱡᱚᱢ ᱵᱤᱨ ᱥᱮᱫᱟᱭ ᱠᱷᱚᱡ ᱜᱮ ᱟᱡ ᱛᱮᱜᱮ ᱡᱟᱱᱟᱢ ᱟᱠᱟᱱᱟ ᱟᱨ ᱟᱡ ᱛᱮᱜᱮ ᱱᱚᱣᱟ ᱫᱚ ᱦᱟᱨᱟᱣ ᱠᱟᱱᱟ, ᱵᱩᱨᱩ ᱠᱟᱱᱟ, ᱡᱟᱦᱟᱸᱛᱮ ᱠᱚ ᱞᱟᱹᱭᱟ, ᱤᱝᱨᱮᱡᱤ ᱛᱮᱠᱚ ᱢᱮᱱᱟ ᱱᱮᱪᱟᱨᱟᱞ ᱵᱷᱮᱡᱤᱴᱮᱥᱚᱱ, ᱱᱮᱪᱟᱨᱟᱞ ᱵᱷᱮᱡᱤᱴᱮᱥᱚᱱ ᱠᱚ ᱞᱟᱹᱭᱮᱫ ᱠᱟᱱᱟ᱾ ᱟᱫᱚ ᱢᱟ ᱮᱱᱠᱷᱟᱱ ᱱᱚᱝᱠᱟ ᱜᱮ ᱟᱵᱟᱨ ᱪᱤᱛᱟᱹᱨ ᱵᱚ ᱡᱷᱟᱞᱠᱟᱣᱟ ᱦᱟᱸᱜ᱾